ᱟᱸᱴ ᱟᱲᱟᱝ ᱛᱮ ᱦᱚᱦᱚ ᱟᱛᱮᱭᱮ ᱢᱮᱱ ᱠᱮᱫᱟ, "ᱢᱟᱹᱭᱡᱤᱣ ᱠᱚ ᱢᱩᱫᱽ ᱨᱮᱫᱚ ᱟᱢ ᱜᱮᱢ ᱵᱷᱚᱨᱟᱱᱟ, ᱟᱨ ᱟᱢᱟᱜ ᱠᱩᱠᱷᱤ ᱨᱮᱭᱟᱜ ᱡᱚ ᱫᱚ ᱵᱷᱚᱨᱟᱱ ᱜᱮᱭᱟ᱾ ᱚᱠᱟ ᱠᱷᱚᱱ ᱱᱚᱝᱠᱟᱱ ᱵᱷᱟᱹᱜᱽ ᱫᱚ ᱦᱩᱭ ᱟᱹᱫᱤᱧᱟ ᱡᱮ ᱯᱨᱚᱵᱷᱩ ᱛᱤᱧ ᱨᱮᱱ ᱮᱸᱜᱟᱛ ᱤᱧ ᱴᱷᱮᱱᱮ ᱦᱤᱡᱩᱜ?" ᱥᱟᱱᱟᱢ ᱠᱚ ᱡᱤᱥᱩ ᱢᱮᱨᱟ ᱡᱤᱥᱩ ᱢᱮᱛᱟᱢ ᱠᱟᱱ ᱭᱩᱴᱩᱵᱽ ᱪᱮᱱᱮᱞ ᱠᱷᱚᱱ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮ ᱠᱟᱱᱟ᱾ ᱛᱮᱦᱮᱧ ᱫᱚᱵᱚᱱ ᱜᱟᱞᱢᱟᱨᱟᱜᱼᱟ ᱱᱚᱣᱟ ᱢᱮ ᱪᱟᱸᱫᱚ ᱵᱟᱵᱚᱛ ᱨᱮ᱾ ᱟᱨ ᱱᱚᱣᱟ ᱢᱮ ᱪᱟᱸᱫᱚ ᱫᱤᱱ ᱫᱚ ᱵᱚᱱ ᱵᱟᱰᱟᱭ ᱜᱮᱭᱟ, ᱵᱚᱪᱷᱚᱨ ᱨᱮᱭᱟᱜ ᱢᱚᱬᱮᱭᱟᱜ ᱪᱟᱸᱫᱚ ᱨᱮᱭᱟᱜ ᱜᱮᱠᱚ ᱢᱮᱛᱟᱣᱟᱜ ᱠᱟᱱᱟ ᱢᱮ ᱪᱟᱸᱫᱚ ᱫᱚ᱾ ᱱᱚᱣᱟ ᱢᱮ ᱪᱟᱸᱫᱚ ᱨᱮᱫᱚ ᱱᱟᱣᱟ ᱱᱟᱣᱟ ᱫᱟᱨᱮ ᱥᱟᱠᱟᱢ ᱥᱟᱜᱮᱱᱚᱜᱼᱟ ᱟᱨ ᱚᱛ ᱠᱷᱚᱱ ᱚᱢᱚᱱ ᱨᱟᱠᱟᱵᱚᱜᱼᱟ ᱟᱨ ᱵᱟᱞᱮ ᱥᱟᱠᱟᱢ ᱠᱚ ᱯᱚᱦᱟ ᱨᱟᱠᱟᱵᱚᱜᱼᱟ᱾ ᱟᱨ ᱥᱮ ᱱᱚᱣᱟ ᱢᱮ ᱪᱟᱸᱫᱚ ᱫᱤᱱ ᱨᱮᱫᱚ ᱵᱟᱰᱟᱭ ᱜᱮᱭᱟᱵᱚᱱ ᱡᱚᱛᱚᱣᱟᱜ ᱱᱟᱣᱟ ᱟᱹᱨᱩᱜ ᱠᱟᱱᱟ, ᱫᱟᱨᱮ ᱨᱮᱭᱟᱜ ᱥᱟᱠᱟᱢ ᱠᱚ ᱵᱚᱫᱚᱞᱚᱜ ᱠᱟᱱᱟ ᱟᱨ ᱱᱟᱣᱟ ᱛᱮ ᱥᱟᱠᱟᱢ ᱥᱟᱜᱮᱱᱚᱜ ᱠᱟᱱᱟ᱾ ᱟᱨ ᱱᱤᱭᱟᱹ ᱠᱚ ᱫᱤᱱ ᱚᱠᱛᱮ ᱨᱮᱜᱮ ᱫᱚ ᱮᱱᱛᱮᱫ ᱢᱤᱢᱤᱫ ᱫᱟᱜ ᱠᱚᱦᱚᱸ ᱥᱮᱨᱢᱟ ᱠᱷᱚᱱ ᱡᱟᱹᱲᱤᱜ ᱠᱟᱱᱟ᱾ ᱤᱥᱚᱨ ᱵᱟᱵᱟ ᱱᱚᱣᱟ ᱠᱚ ᱫᱤᱱ ᱨᱮ ᱫᱟᱜ ᱮ ᱡᱟᱹᱲᱤᱭᱮᱫ ᱠᱟᱱᱟ ᱱᱚᱣᱟ ᱢᱮ ᱪᱟᱸᱫᱚ ᱫᱤᱱ ᱨᱮ᱾ ᱟᱨ ᱵᱟᱰᱟᱭ ᱫᱟᱲᱮᱭᱟᱜ ᱠᱟᱱᱟ ᱵᱚᱱ, ᱥᱮᱨᱢᱟ ᱠᱷᱚᱱ ᱫᱟᱜ ᱡᱟᱹᱲᱤ ᱠᱟᱛᱮ ᱟᱨ ᱢᱤᱢᱤᱫ ᱦᱚᱭ ᱦᱤᱸᱥᱤᱫ ᱠᱚ ᱵᱚᱫᱚᱞᱚᱜ ᱠᱟᱱᱟ᱾ ᱟᱨ ᱚᱱᱟ ᱠᱚ ᱦᱚᱭ ᱦᱤᱸᱥᱤᱫ ᱦᱚᱛᱮ ᱛᱮᱜᱮ ᱢᱤᱢᱤᱫ ᱢᱟᱱᱣᱟ ᱨᱮ ᱵᱚᱞᱚ ᱞᱮᱱ ᱠᱷᱟᱡ ᱫᱚ ᱩᱱᱤ ᱫᱚ ᱟᱪᱠᱟᱭ ᱨᱩᱣᱟᱹᱜ ᱠᱟᱱᱟᱭ ᱟᱨ ᱠᱷᱩᱜ ᱢᱟᱸᱫᱟ ᱟᱨ ᱮᱢᱟᱱ ᱛᱮᱭᱟᱜ ᱨᱩᱣᱟᱹ ᱠᱚ ᱧᱟᱢᱮ ᱠᱟᱱᱟ᱾ ᱟᱨ ᱚᱱᱟ ᱤᱭᱟᱹ ᱛᱮᱜᱮ ᱢᱤᱢᱤᱫ ᱫᱩᱠ ᱠᱚᱥᱴᱚ ᱠᱚ ᱦᱤᱡᱩᱜ ᱠᱟᱱᱟ ᱟᱨ ᱨᱩᱣᱟᱹ ᱦᱟᱹᱥᱩ, ᱱᱟᱱᱟ ᱯᱨᱚᱠᱟᱨ ᱨᱩᱣᱟᱹ ᱠᱚ ᱦᱤᱡᱩᱜ ᱠᱟᱱᱟ᱾ ᱪᱮᱫᱟᱜ ᱡᱮ ᱱᱤᱭᱟᱹ ᱢᱮ ᱪᱟᱸᱫᱚ ᱨᱮᱦᱚᱸ ᱢᱤᱢᱤᱫ ᱡᱚᱛᱚᱣᱟᱜ ᱜᱮ ᱵᱚᱫᱚᱞ ᱟᱹᱨᱩᱜ ᱠᱟᱱᱟ᱾ ᱱᱚᱣᱟ ᱢᱮ ᱪᱟᱸᱫᱚ ᱨᱮᱜᱮ ᱱᱟᱣᱟ ᱱᱟᱣᱟ ᱫᱟᱨᱮ ᱥᱟᱠᱟᱢ ᱥᱟᱜᱮᱱᱚᱜ ᱠᱟᱱᱛᱮ ᱟᱨ ᱡᱚᱛᱚᱣᱟᱜ ᱵᱚᱫᱚᱞᱚᱜ ᱠᱟᱱᱛᱮ, ᱚᱠᱟᱴᱟᱜ ᱫᱚ ᱵᱟᱝ ᱥᱟᱦᱟᱣᱟᱜ ᱦᱚᱭ ᱦᱤᱸᱥᱤᱫ ᱠᱚ, ᱚᱱᱟ ᱠᱚᱛᱮ ᱢᱤᱢᱤᱫ ᱢᱟᱱᱣᱟ ᱫᱚᱵᱚᱱ ᱨᱩᱣᱟᱹᱜ ᱠᱟᱱᱟ᱾ ᱟᱨ ᱱᱚᱣᱟ ᱠᱟᱨᱚᱱ ᱛᱮᱜᱮ ᱜᱚᱜᱚ ᱢᱟᱹᱨᱤᱭᱟᱢ ᱫᱚ ᱟᱵᱚ ᱠᱚ ᱦᱤᱨᱤ ᱵᱚᱱ ᱞᱟᱹᱜᱤᱫ ᱛᱮ ᱱᱤᱭᱟᱹ ᱢᱮ ᱪᱟᱸᱫᱚ ᱫᱚ ᱟᱭᱟᱜ ᱫᱤᱱ ᱠᱟᱱ ᱛᱟᱭᱟ᱾ ᱪᱮᱫᱟᱜ ᱡᱮ ᱜᱚᱜᱚ ᱢᱟᱹᱨᱤᱭᱟᱢᱟᱜ ᱫᱤᱱ ᱠᱟᱱᱟ ᱱᱚᱣᱟ ᱢᱮ ᱪᱟᱸᱫᱚ ᱫᱤᱱ ᱫᱚ᱾ ᱟᱫᱚ ᱵᱚᱱ ᱵᱟᱰᱟᱭ ᱫᱟᱲᱮᱭᱟᱜ ᱠᱟᱱᱟ, ᱟᱢ ᱡᱩᱫᱤᱢ ᱠᱟᱛᱷᱚᱞᱤᱠ ᱤᱥᱟᱹᱭ ᱵᱚᱭᱦᱟ ᱠᱟᱱ ᱠᱷᱟᱡ, ᱱᱤᱭᱟᱹ ᱵᱷᱤᱰᱤᱭᱳ ᱫᱚ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱞᱟᱹᱜᱤᱫ ᱛᱮ ᱪᱮᱥᱴᱟᱭ ᱛᱟᱵᱚᱱ ᱢᱮ, ᱟᱨ ᱵᱟᱝᱠᱷᱟᱡ ᱵᱟᱢ ᱵᱩᱡᱷᱟᱹᱣ ᱫᱟᱲᱮᱭᱟᱜᱼᱟ᱾ ᱟᱨ ᱛᱮᱦᱮᱧᱟᱜ ᱵᱷᱤᱰᱤᱭᱳ ᱫᱚ ᱵᱮᱱᱟᱣ ᱠᱟᱱᱟ ᱡᱮ ᱜᱚᱜᱚ ᱢᱟᱹᱨᱤᱭᱟᱢ ᱫᱚ ᱪᱮᱫ ᱞᱮᱠᱟᱛᱮ ᱟᱵᱚ ᱠᱚ ᱦᱤᱨᱤ ᱵᱚᱱ ᱞᱟᱹᱜᱤᱫ ᱮ ᱥᱮᱴᱮᱨ ᱟᱠᱟᱱᱟ᱾ ᱱᱤᱭᱟᱹ ᱵᱷᱤᱰᱤᱭᱳ ᱟᱯᱮ ᱴᱷᱮᱱ ᱱᱮᱦᱚᱨᱤᱧ ᱫᱚᱦᱚᱭᱮᱫ ᱠᱟᱱᱟ, ᱡᱮᱢᱚᱱ ᱮᱦᱚᱵ ᱠᱷᱚᱱ ᱢᱩᱪᱟᱹᱫ ᱦᱟᱹᱵᱤᱡ ᱵᱚᱱ ᱧᱮᱞᱟ᱾ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚᱵᱮ ᱱᱚᱣᱟ ᱵᱷᱤᱰᱤᱭᱳ ᱨᱮ ᱟᱵᱚ ᱵᱚᱱ ᱜᱟᱯᱟᱞ ᱢᱟᱨᱟᱣ ᱠᱟᱱᱟ ᱜᱚᱜᱚ ᱢᱟᱹᱨᱤᱭᱟᱢ ᱫᱚ ᱟᱵᱚ ᱠᱚ ᱛᱟᱞᱟᱨᱮ ᱪᱮᱫ ᱞᱮᱠᱟ ᱦᱤᱨᱤ ᱞᱟᱹᱜᱤᱫ ᱛᱮ ᱥᱮᱴᱮᱨᱚᱜ ᱠᱟᱱᱟ ᱟᱨ ᱥᱮ ᱟᱵᱚᱣᱟᱜ ᱜᱷᱟᱨᱚᱸᱡᱽ ᱨᱮ ᱪᱮᱫ ᱞᱮᱠᱟᱛᱮ ᱦᱤᱨᱤ ᱞᱟᱹᱜᱤᱫ ᱛᱮ ᱪᱟᱞᱟᱜ ᱠᱟᱱᱟ᱾ ᱟᱫᱚ ᱱᱚᱣᱟ ᱵᱟᱵᱚᱛ ᱨᱮ ᱟᱵᱚ ᱫᱮᱞᱟ ᱵᱟᱭᱵᱮᱞ ᱠᱷᱚᱱ ᱵᱚᱱ ᱧᱮᱞᱟ, ᱟᱨ ᱚᱱᱟ ᱫᱚ ᱞᱩᱠᱟᱥᱟᱜ ᱯᱟᱹᱦᱤᱞᱟᱜ ᱦᱟᱹᱴᱤᱧ ᱟᱨ 39 ᱠᱷᱚᱱ 45 ᱟᱭᱟᱛ ᱦᱟᱹᱵᱤᱡ᱾ ᱚᱱᱟ ᱠᱚ ᱫᱤᱱ ᱨᱮ ᱢᱟᱹᱨᱤᱭᱟᱹ ᱫᱚᱭ ᱩᱰᱩᱠ ᱮᱱᱟ ᱟᱨ ᱡᱟᱹᱦᱩᱫᱟ ᱨᱮᱭᱟᱜ ᱵᱩᱨᱩ ᱫᱤᱥᱚᱢ ᱨᱮ ᱛᱟᱦᱮᱸ ᱠᱟᱱ ᱢᱤᱫᱴᱮᱱ ᱱᱟᱝᱜᱽᱨᱟᱦᱟ ᱛᱮ ᱩᱥᱟᱹᱨᱟᱭ ᱪᱟᱞᱟᱣ ᱮᱱᱟ᱾ ᱩᱱᱤ ᱫᱚ ᱡᱟᱠᱟᱨᱤᱭᱟᱣᱟᱜ ᱚᱲᱟᱜ ᱨᱮ ᱵᱚᱞᱚ ᱠᱟᱛᱮ ᱮᱞᱤᱥᱟᱵᱮᱛ ᱮ ᱡᱚᱦᱟᱨ ᱟᱫᱮᱭᱟ᱾ ᱟᱫᱚ ᱢᱟᱹᱨᱤᱭᱟᱹᱣᱟᱜ ᱡᱚᱦᱟᱨ ᱟᱸᱡᱚᱢ ᱛᱚᱨᱟ ᱜᱮ ᱮᱞᱤᱥᱟᱵᱮᱛᱟᱜ ᱠᱩᱠᱷᱤ ᱨᱮ ᱜᱤᱫᱽᱨᱟᱹ ᱫᱚᱭ ᱠᱮᱴᱮᱞ ᱜᱚᱫ ᱮᱱᱟ, ᱟᱨ ᱮᱞᱤᱥᱟᱵᱮᱛ ᱫᱚ ᱥᱩᱱᱚᱛ ᱟᱛᱢᱟ ᱛᱮᱭᱮ ᱯᱮᱨᱮᱡ ᱮᱱᱟ᱾ ᱩᱱᱤ ᱫᱚ ᱟᱸᱴ ᱟᱲᱟᱝ ᱛᱮ ᱦᱚᱦᱚ ᱟᱛᱮᱭᱮ ᱢᱮᱱ ᱠᱮᱫᱟ, ᱢᱟᱹᱭᱡᱤᱣ ᱠᱚ ᱢᱩᱫᱽ ᱨᱮᱫᱚ ᱟᱢ ᱜᱮᱢ ᱵᱷᱚᱨᱟᱱᱟ ᱟᱨ ᱟᱢᱟᱜ ᱠᱩᱠᱷᱤ ᱨᱮᱭᱟᱜ ᱡᱚ ᱫᱚ ᱵᱷᱚᱨᱟᱱ ᱜᱮᱭᱟ᱾ ᱚᱠᱟ ᱠᱚ ᱱᱚᱝᱠᱟᱱ ᱵᱷᱟᱹᱜᱽ ᱫᱚ ᱦᱩᱭ ᱟᱹᱫᱤᱧᱟ ᱡᱮ ᱯᱨᱚᱵᱷᱩ ᱛᱤᱧ ᱨᱮᱱ ᱮᱸᱜᱟᱛ ᱤᱧ ᱴᱷᱮᱱᱮ ᱦᱤᱡᱩᱜ? ᱮᱱᱛᱮ ᱧᱮᱞ ᱢᱮ, ᱤᱧ ᱫᱚ ᱟᱢᱟᱜ ᱡᱚᱦᱟᱨ ᱨᱮᱭᱟᱜ ᱟᱲᱟᱝ ᱤᱧ ᱟᱸᱡᱚᱢ ᱠᱮᱫ ᱛᱚᱨᱟ ᱜᱮ ᱜᱤᱫᱽᱨᱟᱹ ᱫᱚ ᱤᱧᱟᱹᱜ ᱠᱩᱠᱷᱤ ᱨᱮ ᱨᱟᱹᱥᱠᱟᱹ ᱛᱮᱭᱮ ᱠᱮᱴᱮᱞ ᱜᱚᱫ ᱮᱱᱟ᱾ ᱵᱷᱚᱨᱟᱱ ᱜᱮᱭᱟᱭ ᱩᱱᱤ ᱫᱚ, ᱚᱠᱚᱭ ᱫᱚ ᱯᱨᱚᱵᱷᱩᱭᱮ ᱜᱚᱜ ᱟᱫᱮ ᱠᱟᱛᱷᱟ ᱠᱚ ᱯᱩᱨᱟᱹᱜᱼᱟ ᱢᱮᱱᱛᱮᱭᱮ ᱯᱟᱹᱛᱭᱟᱹᱣᱮᱱ᱾ ᱱᱚᱣᱟ ᱨᱮᱵᱚᱱ ᱧᱟᱢ ᱠᱮᱫᱟ, ᱜᱚᱜᱚ ᱢᱟᱨᱤᱭᱟᱢ ᱫᱚ ᱮᱞᱤᱥᱟᱵᱮᱛ ᱮ ᱦᱤᱨᱤᱭᱮᱫᱮ ᱠᱟᱱᱟ᱾ ᱟᱫᱚ ᱜᱚᱜᱚ ᱢᱟᱨᱤᱭᱟᱢ ᱡᱟᱦᱟᱸᱭ ᱵᱚᱱ ᱵᱟᱰᱟᱭ ᱟᱠᱟᱫᱮ ᱠᱷᱟᱡ, ᱜᱚᱜᱚ ᱢᱟᱨᱤᱭᱟᱢ ᱫᱚᱭ ᱚᱠᱚᱭ ᱠᱟᱱᱟ? ᱜᱚᱜᱚ ᱢᱟᱨᱤᱭᱟᱢ ᱫᱚ ᱡᱤᱥᱩ ᱨᱮᱱ ᱮᱸᱜᱟᱛ ᱠᱟᱱᱟᱭ ᱢᱮᱱᱛᱮᱵᱚᱱ ᱵᱟᱰᱟᱭ ᱫᱟᱲᱮᱭᱟᱜ ᱠᱟᱱᱟ᱾ ᱟᱨ ᱮᱞᱤᱥᱟᱵᱮᱛ, ᱮᱞᱤᱥᱟᱵᱮᱛ ᱫᱚᱭ ᱚᱠᱚᱭ ᱠᱟᱱᱟᱭ? ᱮᱞᱤᱥᱟᱵᱮᱛ ᱫᱚ ᱜᱚᱜᱚ ᱢᱟᱨᱤᱭᱟᱢ ᱨᱮᱱ ᱟᱡ ᱫᱤᱫᱤ ᱠᱟᱱᱟᱭ᱾ ᱛᱚᱵᱮ ᱮᱞᱤᱥᱟᱵᱮᱛ ᱨᱮᱱ ᱟᱡ ᱡᱟᱶᱟᱭ ᱧᱩᱛᱩᱢ ᱫᱚ ᱪᱮᱫ ᱠᱟᱱ ᱛᱟᱭᱟ? ᱛᱚᱵᱮ ᱮᱞᱤᱥᱟᱵᱮᱛ ᱨᱮᱱ ᱟᱡ ᱡᱟᱶᱟᱭ ᱧᱩᱛᱩᱢ ᱫᱚ ᱡᱟᱠᱟᱨᱤ ᱠᱟᱱ ᱛᱟᱭᱟ᱾ ᱟᱵᱚ ᱵᱚᱱ ᱜᱟᱯᱟᱞ ᱢᱟᱨᱟᱜ ᱠᱟᱱᱟ ᱜᱚᱜᱚ ᱢᱟᱨᱤᱭᱟᱢ ᱮᱞᱤᱥᱟᱵᱮᱛ ᱛᱮ ᱦᱤᱨᱤᱭᱮᱫᱮ ᱠᱟᱱᱟ᱾ ᱛᱚᱵᱮ ᱜᱚᱜᱚ ᱢᱟᱨᱤᱭᱟᱢ ᱫᱚ ᱮᱞᱤᱥᱟᱵᱮᱛ ᱴᱷᱮᱱᱮ ᱪᱟᱞᱟᱣ ᱮᱱᱟ ᱦᱤᱨᱤ ᱢᱮᱱᱛᱮ᱾ ᱟᱫᱚ ᱚᱸᱰᱮ ᱪᱟᱞᱟᱣᱮᱱ ᱛᱚᱨᱟ ᱜᱮ ᱡᱟᱠᱟᱨᱤᱭᱟᱜ ᱚᱲᱟᱜ ᱵᱚᱞᱚ ᱠᱟᱛᱮ ᱥᱮ ᱵᱚᱞᱚ ᱛᱚᱨᱟ ᱜᱚᱜᱚ ᱢᱟᱨᱤᱭᱟᱢ ᱫᱚᱭ ᱡᱚᱦᱟᱨ ᱟᱫᱮᱭᱟᱭ᱾ ᱟᱫᱚ ᱢᱟᱨᱤᱭᱟᱢᱟᱜ ᱡᱚᱦᱟᱨ ᱟᱸᱡᱚᱢ ᱛᱚᱨᱟ ᱜᱮ ᱚᱠᱚᱭ ᱫᱚ ᱠᱚ ᱢᱮᱛᱟᱭ ᱠᱟᱱ ᱮᱞᱤᱥᱟᱵᱮᱛᱟᱜ ᱠᱩᱠᱷᱤ ᱨᱮ ᱜᱤᱫᱽᱨᱟᱹ ᱫᱚᱭ ᱨᱟᱹᱥᱠᱟᱹ ᱛᱮᱭᱮ ᱠᱮᱴᱮᱞ ᱜᱚᱫ ᱮᱱᱟ᱾ ᱪᱮᱫᱟᱜ ᱡᱮ ᱩᱱᱟᱹᱜ ᱫᱤᱱ ᱵᱟᱫᱽ ᱨᱮ ᱜᱚᱜᱚ ᱢᱟᱨᱤᱭᱟᱢᱮ ᱥᱮᱴᱮᱨ ᱟᱠᱟᱱᱟ᱾ ᱟᱨ ᱜᱚᱜᱚ ᱢᱟᱨᱤᱭᱟᱢ ᱫᱚᱵᱚᱱ ᱵᱟᱰᱟᱭ ᱟᱠᱟᱫᱮ ᱜᱮᱭᱟ, ᱜᱚᱜᱚ ᱢᱟᱨᱤᱭᱟᱢ ᱫᱚ ᱫᱤᱱ ᱦᱤᱞᱳᱜ ᱤᱥᱚᱨ ᱵᱟᱵᱟ ᱴᱷᱮᱱᱮ ᱠᱚᱭᱮᱫ ᱠᱟᱱ ᱛᱟᱦᱮᱸ ᱠᱟᱱᱟ᱾ ᱮᱞᱤᱥᱟᱵᱮᱛᱟᱜ ᱠᱩᱠᱷᱤ ᱨᱮ ᱜᱤᱫᱽᱨᱟᱹᱭ ᱛᱟᱦᱮᱸ ᱠᱟᱱ, ᱩᱱᱤ ᱨᱟᱹᱥᱠᱟᱹ ᱛᱮᱭ ᱠᱮᱴᱮᱞ ᱜᱚᱫ ᱮᱱ ᱠᱷᱟᱡ, ᱛᱚᱵᱮ ᱱᱩᱭ ᱮᱞᱤᱥᱟᱵᱮᱛ ᱫᱚ ᱪᱮᱫ ᱮ ᱢᱮᱱ ᱠᱮᱫᱟ? ᱢᱟᱹᱭᱡᱤᱣ ᱠᱚ ᱢᱩᱫᱽ ᱨᱮᱫᱚ ᱟᱢᱜᱮᱢ ᱵᱷᱚᱨᱟᱱᱟ ᱟᱨ ᱟᱢᱟᱜ ᱠᱩᱠᱷᱤ ᱨᱮᱭᱟᱜ ᱡᱚ ᱫᱚ ᱵᱷᱚᱨᱟᱱ ᱜᱮᱭᱟ᱾ ᱢᱟᱹᱭᱡᱤᱣ ᱢᱟᱱᱮ ᱢᱤᱫᱴᱮᱡ ᱜᱚᱜᱚ ᱦᱚᱲ᱾ ᱛᱚᱵᱮ ᱜᱚᱜᱚ ᱦᱚᱲ ᱠᱚ ᱢᱩᱫᱽ ᱨᱮᱫᱚ ᱟᱢᱜᱮᱢ ᱵᱷᱚᱨᱟᱱᱟ, ᱱᱚᱣᱟ ᱠᱟᱛᱷᱟ ᱪᱮᱫᱟᱜ ᱮ ᱢᱮᱱ ᱠᱮᱫᱟ? ᱢᱟᱱᱮ ᱚᱠᱚᱭ ᱦᱚᱸ ᱜᱚᱜᱚ ᱦᱚᱲ ᱠᱚ ᱢᱩᱫᱽ ᱨᱮᱫᱚ ᱵᱷᱚᱨᱟᱱ ᱠᱚᱫᱚ ᱵᱟᱹᱱᱩᱜ ᱠᱚᱣᱟ ᱥᱮ ᱥᱚᱱᱚᱛ ᱦᱚᱲ ᱫᱚ ᱵᱟᱹᱱᱩᱜ ᱠᱚᱣᱟ᱾ ᱮᱠᱪᱩᱭᱮᱞᱤ ᱱᱩᱭ ᱢᱚᱛᱚᱡ ᱜᱮᱭᱟᱭ ᱵᱷᱚᱨᱟᱱᱤᱡ ᱫᱚ ᱥᱮ ᱥᱚᱱᱚᱛ ᱦᱚᱲ ᱫᱚ᱾ ᱚᱱᱟ ᱠᱷᱟᱹᱛᱤᱨ ᱛᱮᱜᱮ ᱢᱟᱹᱭᱡᱤᱣ ᱠᱚ ᱢᱩᱫᱽ ᱨᱮᱫᱚ ᱟᱢᱜᱮᱢ ᱵᱷᱚᱨᱟᱱᱟ ᱢᱮᱱᱛᱮᱭ ᱢᱮᱛᱟ ᱫᱮᱭᱟ᱾ ᱪᱮᱫᱟᱜ ᱡᱮ ᱢᱟᱹᱭᱡᱤᱣ ᱠᱚ ᱢᱩᱫᱽ ᱨᱮᱫᱚ ᱚᱠᱚᱭ ᱦᱚᱸ ᱚᱱᱠᱟᱱ ᱵᱷᱚᱨᱟᱱ ᱠᱚ ᱥᱮ ᱚᱱᱠᱟᱱ ᱥᱚᱱᱚᱛ ᱠᱚᱫᱚ ᱵᱟᱠᱚ ᱛᱟᱦᱮᱸ ᱠᱟᱱᱟ, ᱟᱨ ᱥᱤᱨᱤᱯ ᱱᱩᱭ ᱢᱚᱛᱚᱡ ᱜᱮ ᱦᱩᱭ ᱟᱠᱟᱱ ᱛᱟᱦᱮᱸ ᱠᱟᱱᱟᱭ᱾ ᱪᱮᱫᱟᱜ ᱡᱮ ᱤᱥᱚᱨ ᱴᱷᱮᱡ ᱫᱤᱱᱢᱟᱱ ᱠᱚᱭ ᱵᱤᱱᱛᱤ ᱠᱟᱛᱮ ᱮ ᱟᱨᱚᱡᱚᱜ ᱠᱟᱱ ᱛᱟᱦᱮᱸ ᱠᱟᱱᱟ᱾ ᱟᱨ ᱚᱱᱟ ᱤᱭᱟᱹ ᱛᱮᱜᱮ ᱤᱥᱚᱨ ᱵᱟᱵᱟ ᱫᱚ ᱩᱱᱤᱭᱮ ᱵᱟᱪᱷᱟᱣ ᱠᱮᱫᱮᱭᱟ ᱟᱨ ᱩᱱᱤᱭᱟᱜ ᱠᱚᱭ ᱫᱚᱭ ᱟᱸᱡᱚᱢ ᱠᱮᱫ ᱛᱟᱭ ᱛᱮ ᱩᱱᱤ ᱫᱚ ᱥᱮ ᱜᱚᱜᱚ ᱢᱟᱨᱤᱭᱟᱢ ᱫᱚ ᱥᱚᱱᱚᱛ ᱛᱮᱭ ᱞᱮᱠᱷᱟᱭᱮᱱᱟᱭ᱾ ᱜᱚᱜᱚ ᱢᱟᱨᱤᱭᱟᱢᱮ ᱠᱚᱭᱮᱫ ᱠᱟᱱ ᱛᱟᱦᱮᱸ ᱠᱟᱱ, ᱚᱱᱟ ᱫᱚ ᱤᱥᱚᱨ ᱵᱟᱵᱟᱭ ᱟᱸᱡᱚᱢ ᱠᱮᱫ ᱛᱟᱭ ᱛᱮ ᱩᱱᱤ ᱫᱚ ᱢᱤᱫᱴᱮᱡ ᱮ ᱥᱚᱱᱚᱛ ᱠᱮᱫᱮᱭᱟᱭ᱾ ᱟᱨ ᱟᱵᱚ ᱠᱚ ᱛᱟᱞᱟᱨᱮ ᱢᱤᱫ ᱜᱚᱜᱚᱭᱮ ᱠᱩᱞ ᱠᱮᱫᱮᱭᱟᱭ᱾ ᱟᱨ ᱩᱱᱤ ᱨᱮᱱ ᱵᱚᱱ ᱵᱟᱰᱟᱭ ᱜᱮᱭᱟ, ᱩᱱᱤ ᱨᱮᱱ ᱡᱟᱶᱟᱭ ᱫᱚ ᱚᱠᱚᱭ ᱠᱟᱱᱟᱭ? ᱩᱱᱤ ᱨᱮᱱ ᱡᱟᱶᱟᱭ ᱫᱚ ᱡᱳᱥᱮᱯ ᱠᱟᱱᱟᱭ᱾ ᱢᱮᱱᱠᱷᱟᱱ ᱱᱚᱰᱮ ᱫᱚ ᱩᱞᱞᱮᱠᱷᱚᱜ ᱠᱟᱱᱟ ᱜᱚᱜᱚ ᱢᱚᱨᱤᱭᱚᱢᱟᱜ ᱠᱟᱛᱷᱟ ᱠᱚ᱾ ᱪᱮᱫᱟᱜ ᱡᱮ ᱜᱚᱜᱚ ᱢᱚᱨᱤᱭᱚᱢ ᱪᱮᱫ ᱮ ᱪᱤᱠᱟᱹᱣ ᱠᱟᱫᱟ, ᱛᱤᱱᱟᱹᱜ ᱦᱟᱹᱵᱤᱡ ᱮ ᱠᱟᱹᱢᱤ ᱠᱟᱫᱟ, ᱵᱟᱰᱟᱭ ᱜᱮᱭᱟᱵᱚᱱ᱾ ᱮᱱᱛᱮ ᱨᱮᱦᱚᱸ ᱢᱟᱱᱮ ᱯᱨᱚᱵᱷᱩ ᱫᱚ ᱩᱱᱤᱭᱮ ᱜᱚᱜ ᱟᱫᱮ ᱛᱟᱦᱮᱸ ᱠᱟᱱᱟ ᱡᱮ ᱟᱢ ᱫᱚ ᱢᱤᱫᱴᱮᱱ ᱠᱚᱲᱟ ᱜᱤᱫᱽᱨᱟᱹᱢ ᱡᱟᱱᱟᱢᱮᱭᱟ, ᱟᱨ ᱚᱱᱟ ᱠᱟᱛᱷᱟ ᱫᱚ ᱯᱩᱨᱟᱹᱜᱼᱟ ᱢᱮᱱᱛᱮᱭᱮ ᱮᱞᱤᱥᱟᱵᱮᱛ ᱮ ᱨᱚᱲ ᱠᱮᱫᱟ᱾ ᱟᱨ ᱱᱚᱣᱟ ᱠᱟᱛᱷᱟ ᱫᱚ ᱯᱩᱨᱟᱹᱣᱱᱟ᱾ ᱩᱱᱟᱹᱜ ᱫᱤᱱ ᱠᱷᱚᱱ ᱵᱟᱝ ᱯᱩᱨᱟᱹᱜᱼᱟ, ᱵᱟᱝ ᱯᱩᱨᱟᱹᱜᱼᱟ, ᱵᱟᱝ ᱯᱩᱨᱟᱹᱜᱼᱟ, ᱢᱮᱱᱠᱷᱟᱱ ᱡᱚᱵ ᱛᱚᱵ ᱜᱚᱜᱚ ᱢᱚᱨᱤᱭᱚᱢ ᱚᱱᱟ ᱜᱷᱟᱨᱚᱸᱡᱽ ᱨᱮ ᱥᱮᱴᱮᱨᱚᱜ ᱠᱟᱱᱟ, ᱛᱚᱵᱮ ᱚᱠᱟᱴᱟᱜ ᱜᱚᱜ ᱟᱫᱮ ᱛᱟᱦᱮᱸ ᱠᱟᱱ ᱠᱟᱛᱷᱟ ᱫᱚ ᱩᱱᱤᱭᱟᱜ ᱨᱚᱲ ᱞᱮᱠᱟᱛᱮ ᱚᱱᱟ ᱠᱟᱛᱷᱟ ᱫᱚ ᱯᱩᱨᱟᱹᱣ ᱮᱱᱟ᱾ ᱪᱮᱫᱟᱜ ᱡᱮ ᱯᱟᱹᱛᱭᱟᱹᱣ ᱮᱱᱟᱭ, ᱦᱮᱸ, ᱥᱟᱹᱨᱤ ᱠᱟᱱ ᱜᱮᱭᱟ, ᱱᱩᱭ ᱫᱚ ᱯᱨᱚᱵᱷᱩ ᱨᱮᱱ ᱮᱸᱜᱟᱛ ᱠᱟᱱᱟᱭ ᱟᱨ ᱯᱨᱚᱵᱷᱩ ᱨᱮᱱ ᱮᱸᱜᱟᱛ ᱤᱧ ᱴᱷᱮᱱᱮ ᱥᱮᱴᱮᱨ ᱟᱠᱟᱱᱟ, ᱱᱚᱣᱟ ᱢᱮᱱᱛᱮᱭᱮ ᱢᱮᱱᱮᱫ ᱠᱟᱱᱟ᱾ ᱟᱫᱚ ᱡᱚᱠᱷᱚᱱ ᱟᱵᱚ ᱱᱚᱣᱟ ᱞᱮᱠᱟ ᱛᱮᱵᱚᱱ ᱵᱟᱰᱟᱭ ᱫᱟᱲᱮᱭᱟᱜ ᱠᱟᱱ ᱠᱷᱟᱡ, ᱛᱚᱵᱮ ᱱᱚᱣᱟ ᱫᱚ ᱪᱮᱫ ᱞᱮᱠᱟᱛᱮ ᱟᱨ ᱪᱮᱫᱟᱜ ᱟᱨ ᱜᱚᱜᱚ ᱢᱚᱨᱤᱭᱚᱢ ᱫᱚ ᱢᱮ ᱪᱟᱸᱫᱚ ᱫᱤᱱ ᱨᱮ ᱟᱵᱚ ᱪᱮᱫᱟᱜ ᱮ ᱦᱤᱨᱤ ᱵᱚᱱ ᱠᱟᱱᱟ? ᱛᱚᱵᱮ ᱱᱚᱣᱟ ᱨᱮᱭᱟᱜ ᱢᱟ ᱚᱵᱚᱥᱥᱚ ᱵᱚᱱ ᱵᱟᱰᱟᱭ ᱫᱟᱲᱮᱭᱟᱜ ᱠᱟᱱ ᱜᱮᱭᱟ ᱟᱨ ᱥᱮ ᱵᱚᱱ ᱵᱩᱡᱷᱟᱹᱣ ᱫᱟᱲᱮᱭᱟᱜ ᱠᱟᱱ ᱜᱮᱭᱟ᱾ ᱜᱚᱜᱚ ᱢᱚᱨᱤᱭᱚᱢ ᱫᱚ ᱟᱡ ᱨᱮᱱ ᱜᱤᱫᱽᱨᱟᱹ ᱥᱮ ᱟᱡ ᱨᱮᱱ ᱠᱚᱭ ᱦᱤᱨᱤ ᱠᱚ ᱞᱟᱹᱜᱤᱫ ᱛᱮᱭ ᱥᱮᱴᱮᱨ ᱟᱠᱟᱱᱟ᱾ ᱟᱵᱚᱭ ᱦᱤᱨᱤ ᱵᱚᱱ ᱠᱟᱱᱟ, ᱢᱮᱱᱠᱷᱟᱱ ᱟᱵᱚ ᱪᱮᱫᱟᱜ ᱮ ᱦᱤᱨᱤ ᱵᱚᱱ ᱠᱟᱱᱟ? ᱟᱵᱚᱭᱮ ᱜᱚᱲᱚ ᱫᱟᱲᱮᱭᱟᱵᱚᱱ, ᱜᱚᱜᱚ ᱢᱚᱨᱤᱭᱚᱢ ᱟᱵᱚᱭᱮ ᱜᱚᱲᱚ ᱫᱟᱲᱮᱭᱟᱵᱚᱱ, ᱚᱱᱟ ᱠᱷᱟᱹᱛᱤᱨ ᱛᱮ᱾ ᱪᱮᱫᱟᱜ ᱡᱮ ᱟᱡ ᱫᱚ ᱥᱚᱱᱚᱛ ᱜᱮᱭᱟᱭ, ᱟᱵᱚᱣᱟᱜ ᱜᱷᱟᱨᱚᱸᱡᱽ ᱨᱮ ᱦᱤᱡᱩᱜᱼᱟ ᱟᱨ ᱥᱮ ᱟᱵᱚ ᱩᱱᱤ ᱴᱷᱮᱱ ᱵᱚᱱ ᱨᱚᱲᱟ, ᱛᱚᱵᱮ ᱜᱚᱜᱚ ᱢᱚᱨᱤᱭᱚᱢ ᱫᱚ ᱱᱤᱥᱪᱚᱭ ᱜᱮ ᱤᱥᱚᱨ ᱵᱟᱵᱟᱭᱮ ᱟᱸᱡᱚᱢ ᱛᱟᱭᱟ᱾ ᱢᱮᱱᱠᱷᱟᱱ ᱤᱥᱚᱨ ᱵᱟᱵᱟ ᱫᱚ ᱩᱱᱤᱭᱟᱜ ᱠᱚᱭᱮ ᱟᱸᱡᱚᱢᱟ, ᱪᱮᱫᱟᱜ ᱡᱮ ᱜᱚᱜᱚ ᱢᱚᱨᱤᱭᱚᱢ ᱫᱚ ᱫᱤᱱᱮ ᱨᱟᱛᱮ ᱠᱚᱭᱮᱫ ᱠᱟᱱ ᱛᱟᱦᱮᱸ ᱠᱟᱱᱟ᱾ ᱟᱨ ᱚᱱᱟ ᱤᱭᱟᱹ ᱛᱮᱜᱮ ᱜᱚᱜᱚ ᱢᱚᱨᱤᱭᱚᱢᱟᱜ ᱠᱚᱭ ᱫᱚ ᱡᱟᱹᱨᱩᱲ ᱜᱮ ᱟᱸᱡᱚᱢᱚᱜᱼᱟ᱾ ᱟᱨ ᱵᱚᱱ ᱵᱟᱰᱟᱭ ᱜᱮᱭᱟ ᱪᱮᱫ ᱞᱮᱠᱟᱛᱮ ᱚᱱᱟ ᱫᱚ ᱟᱸᱡᱚᱢᱚᱜᱼᱟ᱾ ᱜᱚᱜᱚ ᱢᱚᱨᱤᱭᱚᱢ ᱠᱚᱭ ᱞᱮᱠᱷᱟᱡ ᱡᱟᱹᱨᱩᱲ ᱜᱮ ᱤᱥᱚᱨ ᱵᱟᱵᱟ ᱥᱮ ᱡᱤᱥᱩ ᱢᱟᱹᱥᱤ ᱪᱮᱫ ᱞᱮᱠᱟᱛᱮ ᱟᱸᱡᱚᱢᱟ, ᱚᱱᱟ ᱫᱚᱵᱚᱱ ᱵᱟᱰᱟᱭ ᱫᱟᱲᱮᱭᱟᱜᱼᱟ᱾ ᱡᱚᱦᱚᱱᱟᱜ ᱨᱮᱵᱚᱱ ᱪᱟᱞᱟᱜᱼᱟ᱾ ᱡᱚᱦᱚᱱᱟᱜ ᱵᱷᱟᱹᱜᱤ ᱥᱚᱢᱵᱟᱫ ᱨᱮ ᱪᱮᱫ ᱮ ᱢᱮᱛᱟ ᱵᱚᱱ ᱠᱟᱱᱟ? ᱡᱚᱦᱚᱱᱟᱜ ᱵᱷᱟᱹᱜᱤ ᱥᱚᱢᱵᱟᱫ 2 ᱦᱟᱹᱴᱤᱧ 1 ᱟᱭᱟᱛ ᱠᱷᱚᱱ 5 ᱟᱭᱟᱛ ᱦᱟᱹᱵᱤᱡ ᱪᱮᱫ ᱮ ᱢᱮᱛᱟ ᱵᱚᱱ ᱠᱟᱱᱟ? ᱛᱮᱥᱟᱨ ᱦᱤᱞᱳᱜ ᱜᱟᱹᱞᱤᱞᱤᱭᱟᱹ ᱨᱮᱭᱟᱜ ᱠᱟᱱᱟ ᱟᱛᱳ ᱨᱮ ᱢᱤᱫᱴᱮᱱ ᱵᱟᱯᱞᱟ ᱛᱟᱦᱮᱸ ᱠᱟᱱᱟ ᱟᱨ ᱡᱤᱥᱩ ᱨᱮᱱ ᱮᱸᱜᱟᱛ ᱫᱚ ᱚᱸᱰᱮ ᱜᱮᱭᱮ ᱛᱟᱦᱮᱸ ᱠᱟᱱᱟ᱾ ᱡᱤᱥᱩ ᱟᱨ ᱟᱡ ᱨᱮᱱ ᱪᱮᱞᱟ ᱠᱚᱦᱚᱸ᱾ ᱟᱫᱚ ᱫᱟᱠ ᱨᱟᱥᱟ ᱪᱟᱵᱟᱭᱮᱱ ᱠᱷᱟᱱ ᱡᱤᱥᱩ ᱨᱮᱱ ᱟᱡ ᱜᱚᱜᱚ ᱫᱚ ᱩᱱᱤᱭᱮ ᱢᱮᱛᱟ ᱫᱮᱭᱟ, "ᱩᱱᱠᱩ ᱫᱚ ᱫᱟᱠ ᱨᱟᱥᱟ ᱵᱟᱹᱱᱩᱜ ᱛᱟᱠᱚᱣᱟ᱾" ᱡᱤᱥᱩ ᱫᱚ ᱩᱱᱤᱭᱮ ᱢᱮᱛᱟ ᱫᱮᱭᱟ, "ᱦᱮᱸᱫᱟ ᱜᱚ, ᱪᱮᱫ ᱤᱧ ᱪᱮᱠᱟᱭᱮᱢ ᱧᱟᱢ ᱠᱟᱱᱟ? ᱜᱷᱩᱲᱤ ᱢᱟ ᱟᱹᱣᱨᱤ ᱛᱤᱧ ᱪᱚᱝ᱾" ᱟᱡ ᱜᱚᱜᱚ ᱫᱚ ᱥᱟᱵ ᱫᱟᱜ ᱠᱚᱭ ᱢᱮᱛᱟᱜ ᱠᱚᱣᱟ, "ᱩᱱᱤ ᱡᱟᱦᱟᱱᱟᱜ ᱜᱮᱭᱮ ᱢᱮᱛᱟ ᱯᱮ, ᱟᱯᱮ ᱫᱚ ᱚᱱᱟᱜᱮ ᱚᱱᱠᱟᱭ ᱯᱮ᱾" ᱛᱚᱵᱮ ᱵᱚᱱ ᱵᱟᱰᱟᱭ ᱫᱟᱲᱮᱭᱟᱜ ᱠᱟᱱᱟ, ᱡᱤᱥᱩ ᱨᱮᱱ ᱟᱡ ᱜᱚᱜᱚ ᱟᱡ ᱵᱟᱵᱟ ᱛᱟᱠᱚ ᱟᱨ ᱥᱮ ᱡᱤᱥᱩ ᱨᱮᱱ ᱪᱮᱞᱟ ᱡᱚᱛᱚ ᱜᱮᱠᱚ ᱱᱮᱣᱛᱟ ᱦᱚᱪᱚ ᱞᱮᱱ ᱛᱟᱦᱮᱸ ᱠᱟᱱᱟ᱾ ᱠᱟᱱᱟ ᱨᱮ ᱵᱟᱯᱞᱟ ᱛᱟᱦᱮᱸ ᱠᱟᱱᱟ᱾ ᱟᱫᱚ ᱚᱱᱟ ᱠᱟᱱᱟ ᱱᱟᱜᱽᱨᱟᱦᱟ ᱨᱮ ᱫᱟᱠ ᱨᱟᱥᱟ ᱪᱟᱵᱟᱭᱮᱱᱟ᱾ ᱟᱫᱚ ᱫᱟᱠ ᱨᱟᱥᱟ ᱪᱟᱵᱟᱭᱮᱱ ᱠᱷᱟᱱ ᱞᱟᱡᱟᱣ ᱯᱟᱲᱟ ᱨᱮᱭᱟᱜ ᱠᱟᱛᱷᱟ ᱛᱟᱦᱮᱸ ᱠᱟᱱᱟ᱾ ᱡᱮ ᱩᱱᱟᱹᱜ ᱱᱮᱣᱛᱟ ᱯᱮᱲᱟ ᱦᱚᱲ ᱵᱟᱯᱞᱟ ᱚᱠᱚᱭᱮ ᱟᱨᱚᱢ ᱠᱟᱜ, ᱚᱱᱟ ᱨᱮᱱ ᱢᱩᱠᱷᱤᱭᱟᱹ ᱩᱱᱤ ᱫᱚ ᱟᱹᱰᱤ ᱞᱟᱡᱟᱣ ᱯᱟᱲᱟ ᱦᱮᱡ ᱟᱫᱮᱭᱟ᱾ ᱟᱫᱚ ᱛᱟᱭᱱᱚᱢ ᱛᱮ ᱜᱚᱜᱚ ᱢᱟᱹᱨᱤᱭᱟᱢ ᱫᱚ ᱚᱱᱟ ᱠᱚ ᱧᱮᱞ ᱛᱮ ᱪᱮᱫ ᱮ ᱪᱤᱠᱟ ᱠᱮᱫᱟ? ᱡᱮ ᱜᱚᱜᱚ ᱢᱟᱹᱨᱤᱭᱟᱢ ᱫᱚ ᱡᱤᱥᱩᱭᱮ ᱢᱮᱛᱟᱣ ᱫᱮᱭᱟ᱾ ᱜᱚᱜᱚ ᱢᱟᱹᱨᱤᱭᱟᱢ ᱫᱚᱭ ᱨᱚᱲ ᱠᱮᱫᱟ, "ᱩᱱᱠᱩ ᱫᱚ ᱫᱟᱠ ᱨᱟᱥᱟ ᱵᱟᱹᱱᱩᱜ ᱛᱟᱠᱚᱣᱟ᱾" ᱟᱫᱚ ᱡᱤᱥᱩ ᱫᱚ ᱪᱮᱫ ᱮ ᱢᱮᱱ ᱠᱮᱫᱟ? "ᱦᱮᱸᱫᱟ ᱜᱚ, ᱪᱮᱫ ᱤᱧ ᱪᱮᱠᱟᱭᱮᱢ ᱧᱟᱢ ᱠᱟᱱᱟ? ᱮᱱᱛᱮ ᱜᱷᱩᱲᱤ ᱢᱟ ᱟᱹᱣᱨᱤ ᱛᱤᱧ ᱪᱚᱝ᱾" ᱱᱚᱣᱟ ᱠᱟᱛᱷᱟ ᱪᱮᱫᱟᱜ ᱮ ᱨᱚᱲ ᱠᱮᱫᱟ? ᱢᱟᱱᱮ ᱯᱟᱹᱦᱤᱞ ᱦᱟᱦᱟᱲᱟ ᱠᱟᱹᱢᱤ ᱫᱚ ᱚᱸᱰᱮ ᱜᱮ ᱦᱩᱭᱩᱜ ᱠᱟᱱᱟ ᱦᱟᱸᱜ, ᱟᱨ ᱥᱚᱢᱚᱭ ᱦᱚᱸ ᱵᱟᱝ ᱦᱩᱭ ᱠᱟᱱ ᱛᱟᱭ ᱛᱟᱦᱮᱸ ᱠᱟᱱᱟ᱾ ᱩᱱᱤ ᱫᱚ ᱮᱱᱮ ᱜᱮ ᱦᱟᱸᱜ, ᱩᱱᱤ ᱫᱚ ᱯᱨᱚᱛᱷᱚᱢ ᱦᱟᱦᱟᱲᱟ ᱠᱟᱹᱢᱤ ᱦᱟᱸᱜ ᱚᱸᱰᱮ ᱦᱟᱸᱜ ᱦᱩᱭᱩᱜ ᱠᱟᱱᱟ ᱦᱟᱸᱜ, ᱟᱨ ᱚᱠᱟ ᱡᱟᱭᱜᱟ ᱨᱮᱦᱚᱸ ᱦᱟᱦᱟᱲᱟ ᱠᱟᱹᱢᱤ ᱫᱚ ᱵᱟᱝ ᱦᱩᱭ ᱟᱠᱟᱱᱟ ᱥᱮ ᱵᱟᱝ ᱦᱩᱭ ᱵᱟᱲᱟᱣ ᱟᱠᱟᱱ ᱛᱟᱦᱮᱸ ᱠᱟᱱᱟ᱾ ᱟᱨ ᱚᱱᱟ ᱤᱭᱟᱹ ᱛᱮᱜᱮ ᱟᱥ ᱵᱟᱥᱟᱣ ᱠᱟᱛᱮ ᱜᱮ ᱡᱤᱥᱩ ᱫᱚᱭ ᱢᱮᱱᱮᱫ ᱠᱟᱱ ᱛᱟᱦᱮᱸ ᱠᱟᱱᱟ ᱡᱮ, "ᱜᱷᱩᱲᱤ ᱢᱟ ᱟᱹᱣᱨᱤ ᱛᱤᱧ ᱪᱚᱝ᱾" ᱪᱮᱫᱟᱜ ᱡᱮ ᱮᱱᱮ ᱜᱮ ᱦᱟᱨᱟ ᱜᱚᱫ ᱠᱟᱛᱮ, ᱢᱟᱱᱮ ᱩᱱᱤ ᱫᱚ ᱦᱟᱦᱟᱲᱟ ᱠᱟᱹᱢᱤ ᱦᱚᱸ ᱵᱟᱭ ᱠᱟᱹᱢᱤ ᱟᱠᱟᱫ ᱛᱟᱦᱮᱸ ᱠᱟᱱᱟ, ᱟᱨ ᱥᱮ ᱚᱱᱠᱟᱱ ᱦᱟᱦᱟᱲᱟ ᱦᱚᱸ ᱵᱟᱝ ᱦᱩᱭ ᱟᱠᱟᱱ ᱛᱟᱦᱮᱸ ᱠᱟᱱᱟ᱾ ᱟᱫᱚ ᱦᱚᱸᱜᱼᱚ ᱱᱟ ᱠᱟᱛᱷᱟ ᱜᱮ ᱡᱤᱥᱩ ᱢᱟᱹᱥᱤ ᱫᱚᱭ ᱢᱮᱱ ᱠᱮᱫᱟ᱾ ᱮᱱᱨᱮᱦᱚᱸ ᱢᱟᱱᱮ ᱟᱡ ᱜᱚᱜᱚᱣᱟᱜ ᱠᱟᱛᱷᱟ ᱵᱟᱭ ᱜᱤᱰᱤ ᱞᱮᱫᱟ᱾ ᱡᱟᱦᱟᱸ ᱛᱤᱱᱟᱹᱜ ᱜᱷᱩᱲᱤ ᱟᱹᱣᱨᱤ ᱛᱟᱭ ᱨᱮᱦᱚᱸ ᱟᱡ ᱜᱚᱜᱚᱣᱟᱜ ᱠᱟᱛᱷᱟ ᱵᱟᱭ ᱜᱤᱰᱤ ᱞᱮᱫᱟ, ᱟᱨ ᱟᱡ ᱜᱚᱜᱚᱣᱟᱜ ᱠᱟᱛᱷᱟ ᱞᱮᱠᱟ ᱛᱮᱜᱮ ᱚᱸᱰᱮᱱᱟᱜ ᱫᱟᱠ ᱨᱟᱥᱟ ᱪᱟᱵᱟ ᱞᱮᱱ ᱛᱟᱦᱮᱸ ᱠᱟᱱ, ᱚᱸᱰᱮ ᱫᱚ ᱟᱡ ᱜᱮ ᱡᱚᱦᱚᱱᱟᱜ ᱫᱚᱥᱟᱨ ᱦᱟᱹᱴᱤᱧ 5ᱭᱟᱜ ᱟᱭᱮᱛ ᱠᱷᱚᱱ 12 ᱟᱭᱮᱛ ᱨᱮ ᱪᱮᱫ ᱮ ᱢᱮᱱᱮᱫ ᱠᱟᱱᱟ? ᱱᱚᱣᱟ ᱨᱮᱫᱚ ᱱᱚᱣᱟᱭ ᱢᱮᱱᱮᱫ ᱠᱟᱱᱟ ᱡᱮ ᱡᱤᱥᱩ ᱢᱟᱹᱥᱤ ᱫᱚ ᱟᱡ ᱜᱚᱜᱚᱣᱟᱜ ᱠᱟᱛᱷᱟ ᱵᱟᱭ ᱜᱤᱰᱤ ᱞᱮᱫ ᱛᱮ ᱟᱡ ᱨᱮᱱ ᱪᱮᱞᱟ ᱫᱚᱭ ᱢᱮᱛᱟᱜ ᱠᱚᱣᱟ, ᱟᱨ ᱛᱩᱨᱩᱭ ᱜᱚᱴᱮᱡ ᱦᱟᱱᱰᱷᱟ ᱨᱮ ᱫᱟᱜ ᱮ ᱫᱩᱞ ᱯᱮᱨᱮᱡ ᱢᱮᱛᱟᱜ ᱠᱚᱣᱟ, ᱟᱨ ᱚᱱᱟ ᱨᱮ ᱩᱱᱤ ᱫᱚ ᱚᱱᱟᱭᱮ ᱠᱚᱭᱮᱫᱟᱜᱼᱟ, ᱟᱨ ᱚᱱᱟ ᱫᱚ ᱥᱟᱱᱟᱢ ᱫᱟᱠ ᱨᱟᱥᱟ ᱪᱟᱵᱟᱭᱮᱱᱟ, ᱟᱨ ᱡᱚᱛᱚ ᱦᱚᱲ ᱠᱚ ᱧᱩ ᱟᱱᱴᱟᱣᱱᱟ᱾ ᱪᱮᱫᱟᱜ ᱡᱮ ᱚᱸᱰᱮ ᱜᱮ ᱯᱟᱹᱦᱤᱞ ᱫᱷᱟᱣ ᱡᱤᱥᱩ ᱢᱟᱹᱥᱤᱭᱟᱜ ᱦᱟᱦᱟᱲᱟ ᱠᱟᱹᱢᱤ ᱫᱚ ᱥᱚᱫᱚᱨ ᱮᱱᱟ᱾ ᱚᱱᱟ ᱫᱚ ᱚᱠᱚᱭ ᱦᱚᱛᱮᱛᱮ ᱥᱚᱫᱚᱨ ᱮᱱᱟ ᱡᱤᱥᱩ ᱢᱟᱹᱥᱤᱭᱟᱜ ᱦᱟᱦᱟᱲᱟ ᱠᱟᱹᱢᱤ? ᱜᱚᱜᱚ ᱢᱟᱹᱨᱤᱭᱟᱢ ᱦᱚᱛᱮᱛᱮ᱾ ᱜᱚᱜᱚ ᱢᱟᱹᱨᱤᱭᱟᱢᱟᱜ ᱠᱚᱭ ᱫᱚ ᱡᱤᱥᱩ ᱢᱟᱹᱥᱤ ᱫᱚ ᱮᱠᱟᱞ ᱛᱮᱜᱮ ᱵᱟᱭ ᱴᱟᱞᱟᱣᱟ ᱟᱨ ᱥᱮ ᱵᱟᱭ ᱱᱤᱦᱟᱹᱛ ᱛᱟᱭᱟ᱾ ᱪᱮᱫᱟᱜ ᱡᱮ ᱜᱚᱜᱚ ᱢᱟᱹᱨᱤᱭᱟᱢ ᱪᱮᱫ ᱮ ᱨᱚᱲᱟ, ᱚᱱᱟ ᱠᱟᱛᱷᱟ ᱡᱤᱥᱩ ᱢᱟᱹᱥᱤ ᱟᱸᱡᱚᱢᱟᱭ᱾ ᱟᱨ ᱚᱱᱟ ᱤᱭᱟᱹᱛᱮ ᱠᱟᱱᱟ ᱱᱟᱝᱜᱽᱨᱟ ᱨᱮ ᱵᱟᱯᱞᱟ ᱵᱷᱚᱡᱽ ᱨᱮ ᱫᱟᱜ ᱮ ᱫᱟᱨᱠᱷᱟ ᱨᱟᱥᱟ ᱦᱚᱪᱚ ᱞᱮᱫ ᱫᱚ ᱜᱚᱜᱚ ᱢᱟᱹᱨᱤᱭᱟᱢᱟᱜ ᱠᱚᱭ ᱛᱮᱜᱮ, ᱥᱮ ᱜᱚᱜᱚ ᱢᱟᱹᱨᱤᱭᱟᱢᱮ ᱨᱚᱲ ᱞᱮᱫ ᱛᱮ ᱡᱤᱥᱩ ᱢᱟᱹᱥᱤ ᱥᱟᱱᱟᱢ ᱠᱟᱹᱢᱤᱭᱮ ᱯᱩᱨᱟᱹᱣ ᱠᱟᱫᱟᱜ ᱛᱟᱠᱚᱣᱟ᱾ ᱚᱱᱟ ᱠᱟᱱᱟ ᱨᱮ ᱵᱟᱯᱞᱟ ᱛᱟᱦᱮᱸ ᱠᱟᱱ, ᱚᱱᱮ ᱠᱚ ᱵᱟᱯᱞᱟ ᱞᱮᱱ ᱠᱟᱱᱟ ᱨᱮ, ᱚᱸᱰᱮ ᱥᱟᱱᱟᱢ ᱠᱟᱹᱢᱤᱭᱮ ᱯᱩᱨᱟᱹᱣ ᱠᱟᱫᱟᱜ ᱛᱟᱠᱚᱣᱟ᱾ ᱚᱱᱟ ᱤᱭᱟᱹᱛᱮ ᱟᱵᱚ ᱫᱚᱵᱚᱱ ᱵᱟᱰᱟᱭ ᱫᱟᱲᱮᱭᱟᱜ ᱠᱟᱱᱟ, ᱜᱚᱜᱚ ᱢᱟᱹᱨᱤᱭᱟᱢ ᱴᱷᱮᱱ ᱟᱵᱚ ᱵᱚᱱ ᱠᱚᱭ ᱞᱮᱠᱷᱟᱡ, ᱜᱚᱜᱚ ᱢᱟᱹᱨᱤᱭᱟᱢ ᱫᱚ ᱟᱵᱚ ᱠᱚ ᱞᱟᱹᱜᱤᱫ ᱛᱮ ᱡᱤᱥᱩ ᱢᱟᱹᱥᱤ ᱴᱷᱮᱱᱮ ᱟᱨᱚᱡᱚᱜᱼᱟ᱾ ᱪᱮᱫᱟᱜ ᱡᱮ ᱜᱚᱜᱚ ᱢᱟᱹᱨᱤᱭᱟᱢ ᱫᱚᱭ ᱥᱚᱱᱚᱛ ᱜᱮᱭᱟᱭ᱾ ᱟᱨ ᱚᱱᱮ ᱚᱱᱠᱟ ᱞᱮᱠᱟᱛᱮ ᱢᱤᱫ ᱦᱚᱲ ᱢᱚᱛᱚᱡ ᱜᱮ ᱫᱷᱚᱨᱚᱢ ᱦᱚᱲᱮ ᱛᱟᱦᱮᱸ ᱠᱟᱱᱟ, ᱥᱮ ᱢᱤᱫ ᱦᱚᱲ ᱢᱚᱛᱚᱡ ᱥᱚᱱᱚᱛ ᱦᱚᱲᱮ ᱛᱟᱦᱮᱸ ᱠᱟᱱᱟ, ᱟᱨ ᱩᱱᱤ ᱫᱚ ᱦᱩᱭᱩᱜ ᱠᱟᱱᱟ ᱜᱚᱜᱚ ᱢᱟᱹᱨᱤᱭᱟᱢ᱾